ᱥᱟᱱᱟᱢ ᱠᱚ ᱟᱨ ᱢᱤᱫ ᱱᱟᱣᱟ ᱵᱞᱚᱜ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱫᱚ ᱦᱮᱡ ᱦᱩᱭ ᱠᱟᱱᱟ ᱱᱚᱜᱼᱚᱭ ᱯᱷᱮᱨ ᱯᱟᱨᱴᱤ ᱞᱟᱹᱜᱤᱫ᱾ ᱟᱨ ᱛᱮᱦᱮᱧ ᱫᱚ ᱠᱩᱪ ᱟᱞᱟᱜᱽ ᱟᱭᱴᱮᱢ ᱵᱮᱱᱟᱜ ᱠᱟᱱᱟ᱾ ᱟᱨ ᱤᱧ ᱫᱚ ᱛᱷᱚᱲᱟ ᱞᱮᱴ ᱧᱚᱜ ᱠᱟᱱᱟ ᱟᱨ ᱚᱱᱛᱮ ᱜᱤᱧ ᱪᱟᱞᱟᱜ ᱠᱟᱱᱟ᱾ ᱟᱨ ᱤᱧ ᱩᱫᱩᱜ ᱟᱯᱮ ᱠᱟᱱᱟ ᱡᱮ ᱛᱮᱦᱮᱧᱟᱜ ᱟᱭᱴᱮᱢ ᱫᱚ ᱪᱮᱫ ᱟᱭᱴᱮᱢ ᱵᱮᱱᱟᱣ ᱦᱩᱭᱩᱜᱼᱟ᱾ ᱛᱚ ᱢᱟ ᱛᱚᱵᱮ ᱴᱷᱤᱠ ᱜᱮᱭᱟ, ᱚᱱᱛᱮ ᱪᱟᱞᱟᱣ ᱞᱮᱱ ᱜᱮ᱾ ᱵᱮᱠ ᱠᱮᱢᱮᱨᱟ ᱛᱮᱧ ᱩᱫᱩᱜ ᱟᱯᱮ ᱠᱟᱱᱟ᱾ ᱩᱫᱩᱜ ᱟᱯᱮ ᱠᱟᱱᱟ ᱱᱤᱛ ᱫᱚ ᱱᱚᱝᱠᱟ ᱛᱤᱧ ᱪᱟᱞᱟᱜ ᱠᱟᱱᱟ ᱱᱚᱜᱼᱚᱭ᱾ ᱟᱨ ᱱᱚᱜᱼᱚ ᱱᱚᱸᱰᱮ ᱞᱟᱦᱟ ᱨᱮᱜᱮ ᱦᱮᱱᱟᱜ ᱠᱚᱣᱟ ᱟᱨ ᱛᱤᱱᱟᱹᱜ ᱠᱚ ᱠᱟᱹᱢᱤ ᱠᱟᱫᱟ ᱩᱱᱠᱩ ᱧᱮᱞ ᱠᱚᱣᱟ ᱵᱚ᱾ ᱱᱚᱝᱠᱟᱛᱮ ᱪᱟᱞᱟᱜ ᱦᱩᱭᱩᱜ ᱠᱟᱱᱟ ᱱᱚᱜᱼᱚᱭ, ᱱᱚᱰᱮ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱱᱚᱰᱮ ᱠᱚ ᱩᱰᱩᱠ ᱴᱷᱤᱠ ᱠᱮᱫᱟ ᱱᱚᱣᱟ ᱟᱭᱴᱮᱢ ᱠᱚ, ᱟᱨ ᱚᱱᱛᱮ ᱨᱮ ᱦᱮᱱᱟᱜᱼᱟ ᱠᱩᱪ᱾ ᱟᱨ ᱱᱚᱣᱟ ᱨᱮᱫᱚ ᱱᱚᱜᱼᱚᱭ ᱱᱚᱰᱮ ᱥᱮᱸᱜᱮᱞ ᱠᱚ ᱡᱩᱞ ᱠᱟᱛᱮ, ᱟᱨ ᱱᱟᱛᱮ ᱚᱱᱛᱮ ᱨᱮ ᱟᱭᱴᱮᱢ ᱫᱚ ᱦᱮᱱᱟᱜᱼᱟ ᱠᱩᱪ, ᱚᱱᱟ ᱟᱭᱴᱮᱢ ᱜᱮ ᱩᱫᱩᱜ ᱟᱯᱮ ᱠᱟᱱᱟ᱾ ᱪᱟᱞᱟᱣ ᱞᱮᱱ ᱜᱮ ᱚᱱᱟ ᱞᱟᱛᱟᱨ ᱥᱮᱫ᱾ ᱱᱚᱜᱼᱚᱭ ᱱᱚᱝᱠᱟ ᱛᱤᱧ ᱯᱷᱮᱰᱚᱜ ᱠᱟᱱᱟ ᱟᱨᱤᱧ ᱛᱤᱭᱟᱹᱜ ᱠᱮᱫᱟ᱾ ᱱᱚᱜᱼᱚᱭ ᱱᱚᱰᱮ ᱜᱮ ᱟᱭᱴᱮᱢ ᱦᱮᱱᱟᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱣᱟ ᱛᱮᱦᱮᱧᱟᱜ ᱟᱭᱴᱮᱢ ᱫᱚ ᱦᱩᱭᱩᱜ ᱠᱟᱱᱟ ᱱᱚᱜᱼᱚᱭ ᱢᱮᱨᱚᱢ ᱞᱟᱡ ᱠᱟᱱᱟ, ᱚᱱᱟ ᱠᱚ ᱟᱹᱜᱩ ᱦᱩᱭ ᱠᱟᱱᱟ᱾ ᱟᱨ ᱚᱱᱟ ᱠᱮ ᱥᱟᱛ ᱫᱟᱠᱟ ᱦᱩᱭᱩᱜᱼᱟ᱾ ᱟᱨ ᱱᱚᱜᱼᱚᱭ ᱱᱚᱰᱮ ᱟᱹᱨᱩᱵ ᱦᱩᱭᱩᱜ ᱠᱟᱱᱟ, ᱱᱚᱜᱼᱚᱭ ᱠᱟᱫᱷᱟᱱ ᱯᱮ ᱧᱮᱞ ᱫᱟᱲᱮᱭᱟᱜ ᱠᱟᱱᱟ, ᱦᱟᱱᱟ ᱥᱟᱭᱤᱰ ᱨᱮ ᱚᱸᱰᱮ ᱯᱟᱭᱨᱟᱜ ᱠᱟᱱᱟ ᱠᱚ᱾ ᱟᱨ ᱱᱚᱰᱮ ᱱᱚᱣᱟ ᱫᱚ ᱟᱹᱨᱩᱵ ᱥᱟᱯᱷᱟ ᱪᱟᱹᱞᱩᱜ ᱠᱟᱱᱟ, ᱱᱚᱜᱼᱚᱭ ᱱᱤᱱᱟᱹᱜ ᱠᱚ ᱥᱟᱯᱷᱟᱣ ᱠᱟᱫᱟ, ᱱᱚᱣᱟ ᱠᱚ ᱜᱮᱫ ᱵᱟᱲᱟ ᱦᱩᱭᱩᱜᱼᱟ᱾ ᱨᱟᱠᱟᱵ ᱜᱮ ᱦᱩᱭᱱᱟ, ᱪᱮᱫᱟᱜ ᱥᱮ ᱚᱸᱰᱮ ᱥᱤᱛᱩᱝ ᱠᱟᱱᱟ᱾ ᱟᱨ ᱵᱟᱨ ᱦᱚᱲ ᱫᱚ ᱰᱮᱠᱪᱤ ᱟᱹᱜᱩ ᱠᱤᱱ ᱪᱟᱞᱟᱣ ᱮᱱᱟ, ᱪᱮᱫᱟᱜ ᱥᱮ ᱰᱮᱠᱪᱤ ᱵᱟᱞᱮ ᱟᱹᱜᱩ ᱛᱚᱨᱟᱣ ᱟᱠᱟᱫ ᱛᱟᱦᱮᱸᱫ᱾ ᱟᱞᱮ ᱫᱚᱞᱮ ᱢᱮᱱᱮᱫ ᱛᱟᱦᱮᱸᱫ ᱵᱨᱮᱰ ᱯᱟᱨᱴᱤᱭᱟᱞᱮ, ᱞᱮᱠᱤᱱ ᱵᱨᱮᱰ ᱦᱚᱸ ᱵᱟᱝ ᱧᱟᱢᱚᱜ ᱠᱟᱱᱟ, ᱛᱚ ᱚᱱᱟᱛᱮ ᱰᱮᱠᱪᱤ ᱞᱮ ᱟᱹᱜᱩᱭᱮᱫᱟ᱾ ᱪᱟᱣᱞᱮ ᱜᱮ ᱫᱟᱠᱟ ᱜᱮ ᱦᱩᱭᱩᱜᱼᱟ᱾ ᱟᱨ ᱱᱚᱰᱮ ᱱᱩᱭ ᱜᱮᱫ ᱮᱫᱟᱭ᱾ ᱟᱨ ᱩᱱᱠᱤᱱ ᱵᱟᱨ ᱦᱚᱲ ᱫᱚᱠᱤᱱ ᱪᱟᱞᱟᱣ ᱮᱱᱟ ᱰᱮᱠᱪᱤ ᱟᱹᱜᱩ, ᱟᱨ ᱵᱟᱨ ᱦᱚᱲ ᱫᱚ ᱪᱟᱣᱞᱮ ᱟᱹᱜᱩ ᱠᱤᱱ ᱪᱟᱞᱟᱣ ᱠᱟᱱᱟ᱾ ᱴᱳᱴᱟᱞ ᱪᱷᱚ ᱡᱚᱱᱟ ᱦᱮᱱᱟᱜ ᱞᱮᱭᱟ᱾ ᱟᱨ ᱱᱚᱜᱼᱚ ᱱᱚᱰᱮ ᱜᱮᱫ ᱪᱟᱹᱞᱩᱜ ᱠᱟᱱᱟ, ᱱᱚᱜᱼᱚᱭ ᱩᱫᱩᱜ ᱟᱯᱮ ᱠᱟᱱᱟ᱾ ᱱᱚᱜᱼᱚᱭ ᱥᱟᱵ ᱜᱚᱲᱚᱣᱟᱭ ᱠᱟᱹᱱᱟᱹᱧ, ᱥᱟᱵ ᱜᱚᱲᱚᱣᱟᱭ ᱜᱤᱧ ᱱᱚᱰᱮ᱾ ᱪᱤᱠᱟᱹ? ᱚᱱᱟ ᱫᱚ ᱟᱞᱚᱢ ᱜᱮᱫᱟ, ᱚᱱᱟ ᱫᱚ ᱱᱚᱜᱼᱚ ᱱᱤᱭᱟᱹ ᱜᱮᱫ ᱢᱮ᱾ ᱚᱱᱮ ᱫᱚᱢ ᱤᱭᱟᱹ ᱠᱮᱭᱟ ᱥᱮ? ᱤᱭᱟᱹ ᱛᱟᱦᱮᱸ ᱠᱚᱜᱼᱟ ᱥᱮ? ᱢᱚᱡᱽ ᱜᱮ᱾ ᱤᱱᱟᱹᱜ ᱯᱮ ᱥᱮ ᱠᱟᱹᱴᱤᱡ ᱠᱟᱹᱴᱤᱡ? ᱤᱱᱛᱮ ᱨᱮᱜᱮ᱾ ᱤᱭᱟᱹ ᱛᱟᱦᱮᱸ ᱠᱚᱜᱼᱟ ᱥᱮ ᱢᱚᱡᱽ ᱜᱮ ᱤᱭᱟᱹ ᱠᱚᱜ ᱠᱮᱭᱟ᱾ ᱵᱤᱱᱴᱷᱤ᱾ ᱱᱚᱣᱟ ᱫᱚ ᱢᱤᱫ ᱦᱚᱲ ᱛᱮᱫᱚ ᱵᱟᱢ ᱜᱮᱫ ᱫᱟᱲᱮᱭᱟᱜᱼᱟ ᱱᱚᱣᱟ ᱫᱚ᱾ ᱛᱚ ᱵᱤᱱᱴᱷᱤ ᱫᱚ ᱵᱟᱢ ᱢᱮᱱ ᱞᱮᱫᱟ᱾ ᱤᱧ ᱢᱮᱱᱫᱟᱹᱧ ᱦᱟᱹᱨᱤ ᱟᱹᱜᱩ ᱛᱚᱨᱟᱭᱮᱫ ᱠᱚ ᱥᱮ᱾ ᱤᱧ ᱵᱟᱵᱟ ᱯᱷᱳᱱᱤᱧ ᱠᱟᱱᱟᱭ᱾ ᱚᱠᱟᱨᱮ ᱭᱟ? ᱞᱟᱡ ᱫᱚ ᱜᱮᱫ ᱠᱟᱛᱮ ᱠᱚᱢᱯᱞᱤᱴ ᱦᱩᱭᱱᱟ ᱟᱨ ᱟᱹᱨᱩᱵ ᱠᱟᱛᱮ ᱥᱟᱯᱷᱟ ᱦᱩᱭ ᱠᱟᱱᱟ᱾ ᱟᱨ ᱩᱥᱠᱮ ᱵᱟᱫ ᱱᱚᱛᱮ ᱯᱮᱸᱭᱟᱡᱽ ᱜᱮᱫ ᱪᱟᱹᱞᱩᱜ ᱠᱟᱱᱟ ᱟᱨ ᱩᱱᱠᱩ ᱫᱚ ᱮᱠᱷᱚᱱ ᱟᱹᱣᱨᱤ ᱠᱚ ᱦᱤᱡᱩᱜᱼᱟ, ᱚᱱᱟᱛᱮ ᱯᱮᱸᱭᱟᱡᱽ ᱞᱤᱧ ᱜᱮᱫ ᱦᱟᱛᱟᱲ ᱠᱟᱜ ᱠᱟᱱᱟ᱾ ᱤᱱᱟᱹ ᱠᱷᱟᱡ ᱦᱤᱡᱩᱜ ᱟᱠᱚ ᱡᱚᱞᱫᱤ, ᱠᱟᱢ ᱡᱚᱞᱫᱤ ᱦᱩᱭᱩᱜᱼᱟ᱾ ᱚᱸᱰᱮ ᱯᱮᱸᱭᱟᱡᱽ ᱜᱮᱫ ᱫᱟᱭ᱾ ᱢᱟ ᱛᱚᱵᱮ ᱴᱷᱤᱠ ᱜᱮᱭᱟ, ᱵᱮᱠ ᱠᱮᱢᱮᱨᱟ ᱛᱤᱧ ᱩᱫᱩᱜ ᱟᱯᱮ ᱠᱟᱱᱟ ᱞᱟᱡ ᱪᱮᱫ ᱞᱮᱠᱟ ᱟᱹᱨᱩᱵ ᱥᱟᱯᱷᱟ ᱦᱩᱭ ᱠᱟᱱᱟ᱾ ᱱᱚᱜᱼᱚ ᱱᱚᱸᱰᱮ ᱞᱟᱡ ᱥᱟᱯᱷᱟ ᱠᱟᱛᱮ ᱱᱚᱜᱼᱚᱭ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱧᱮᱞᱚᱜ ᱠᱟᱱᱟ ᱥᱟᱯᱷᱟ ᱠᱟᱛᱮ ᱮᱠᱫᱚᱢ᱾ ᱱᱚᱣᱟ ᱫᱚ ᱪᱚᱨᱵᱤ ᱛᱮ ᱟᱞᱟᱜᱽ ᱦᱩᱭ ᱠᱟᱱᱟ ᱟᱨ ᱱᱚᱛᱮ ᱫᱚ ᱱᱚᱣᱟ ᱨᱮᱫᱚ ᱞᱟᱡ ᱠᱚ ᱦᱮᱱᱟᱜᱼᱟ, ᱵᱚᱨᱚ ᱠᱚ ᱢᱮᱱᱟᱜᱼᱟ᱾ ᱟᱨ ᱱᱚᱛᱮ ᱨᱮ ᱱᱚᱜᱼᱚ ᱱᱚᱸᱰᱮ ᱯᱮᱸᱭᱟᱡᱽ ᱜᱮᱫ ᱪᱟᱹᱞᱩᱜ ᱠᱟᱱᱟ᱾ ᱟᱨ ᱱᱚᱸᱰᱮ ᱫᱚ ᱢᱚᱥᱞᱟ ᱠᱚ ᱫᱚᱦᱚ ᱦᱩᱭ ᱠᱟᱱᱟ᱾ क्या लग रहा है? ᱱᱤᱛ ᱫᱚ ᱥᱟᱥᱟᱝ ᱢᱚᱥᱞᱟ ᱠᱚ ᱞᱟᱜᱟᱣ ᱦᱩᱭᱩᱜᱼᱟ᱾ ᱟᱨ ᱱᱚᱜᱼᱚᱭ ᱱᱚᱣᱟ ᱫᱚ ᱦᱩᱭ ᱠᱟᱱᱟ ᱦᱟᱸᱜ, ᱠᱷᱟᱹᱞᱤ ᱥᱟᱥᱟᱝ ᱢᱚᱥᱞᱟ ᱞᱟᱜᱟᱣᱟ, ᱚᱱᱛᱮ ᱫᱟᱠᱟ ᱤᱥᱤᱱᱚᱜ ᱠᱟᱱᱟ᱾ ᱱᱚᱣᱟ ᱫᱚ ᱥᱟᱥᱟᱝ ᱞᱟᱜᱟᱣ ᱦᱩᱭᱩᱜ ᱠᱟᱱᱟ᱾ ᱱᱚᱣᱟ ᱫᱚ ᱜᱚᱞᱠᱤ ᱠᱟᱱᱟ᱾ ᱢᱟᱨᱪᱟ ᱜᱚᱲᱟ ᱱᱚᱜᱼᱚᱭ ᱞᱟᱜᱟᱣ ᱦᱩᱭᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱪᱮᱫ ᱞᱮᱠᱟ ᱧᱮᱞᱚᱜ ᱠᱟᱱᱟ᱾ ᱱᱤᱛ ᱫᱚ ᱵᱩᱞᱩᱝ ᱞᱟᱜᱟᱣ ᱦᱩᱭᱩᱜᱼᱟ᱾ ᱦᱮᱸ? ᱱᱚᱣᱟ ᱥᱟᱭᱤᱰ ᱨᱮ ᱱᱚᱰᱮ ᱱᱩᱠᱩ ᱯᱮ ᱦᱚᱲ ᱠᱚ ᱯᱟᱭᱨᱟᱜ ᱠᱟᱱᱟ, ᱟᱨ ᱯᱮ ᱦᱚᱲ ᱫᱚ ᱵᱟᱞᱮ ᱯᱟᱭᱨᱟ ᱟᱠᱟᱱᱟ᱾ ᱱᱩᱠᱩ ᱠᱚ ᱯᱟᱭᱨᱟ ᱨᱮᱰᱤᱜᱼᱟ, ᱩᱥᱠᱮ ᱵᱟᱫ ᱟᱞᱮ ᱞᱮ ᱯᱟᱭᱨᱟᱜᱼᱟ᱾ ᱟᱞᱮ ᱫᱚᱞᱮ ᱤᱥᱤᱱ ᱦᱟᱛᱟᱲ ᱮᱫᱟ ᱱᱚᱛᱮ᱾ ᱟᱨ ᱱᱚᱛᱮ ᱱᱚᱜᱼᱚᱭ ᱥᱟᱥᱟᱝ ᱢᱚᱥᱞᱟ ᱠᱚᱫᱚ ᱞᱟᱜᱟᱣ ᱦᱩᱭᱱᱟ, ᱠᱷᱟᱹᱞᱤ ᱵᱤᱞᱟᱹᱛᱤ ᱵᱟᱹᱠᱤ ᱦᱮᱱᱟᱜᱼᱟ᱾ ᱵᱤᱞᱟᱹᱛᱤ ᱜᱮᱫ ᱦᱩᱭᱩᱜ ᱠᱟᱱᱟ ᱱᱤᱛ ᱫᱚ ᱱᱚᱜᱼᱚᱭ᱾ ᱱᱤᱛ ᱫᱚ ᱫᱟᱜ ᱞᱟᱜᱟᱣᱟᱜ ᱠᱟᱱᱟ ᱛᱷᱚᱲᱟ, ᱪᱮᱫᱟᱜ ᱥᱮ ᱫᱟᱠᱟ ᱥᱚᱸᱜᱮ ᱡᱚᱢ ᱦᱩᱭᱩᱜᱼᱟ, ᱛᱚ ᱛᱷᱚᱲᱟ ᱫᱚ ᱜᱨᱮᱵᱷᱤ ᱫᱚ ᱪᱟᱹᱦᱤ ᱜᱮ᱾ ᱞᱟᱜᱟᱣ ᱛᱚ᱾ ᱱᱚᱣᱟ ᱢᱟᱱᱮ ᱱᱤᱱᱟᱹᱜ ᱵᱚᱱ ᱫᱚᱦᱚᱭ ᱜᱮ᱾ ᱛᱷᱚᱲᱟ ᱜᱟᱱ ᱦᱮᱰᱮᱡ ᱦᱚᱪᱚᱭ᱾ ᱵᱩᱞᱩᱝ ᱠᱚᱢ ᱜᱤᱧ ᱟᱹᱭᱠᱟᱹᱣ ᱫᱟ ᱥᱮ᱾ ᱵᱩᱞᱩᱝ ᱞᱟᱜᱟᱣ ᱛᱚ᱾ ᱱᱚᱣᱟ ᱫᱚ ᱯᱩᱨᱟᱹ ᱱᱚᱜᱼᱚᱭ ᱨᱟᱥᱮ ᱠᱚᱢᱯᱞᱤᱴ ᱮᱱᱟ, ᱟᱨ ᱱᱚᱣᱟ ᱦᱮᱰᱮᱡ ᱞᱮᱱᱠᱷᱟᱡ ᱜᱮ ᱯᱷᱮᱰ ᱦᱩᱭᱩᱜᱼᱟ᱾ ᱟᱨ ᱦᱟᱱᱛᱮ ᱫᱟᱠᱟ ᱦᱚᱸ ᱠᱚᱢᱯᱞᱤᱴᱚᱜ ᱠᱟᱱᱟ ᱦᱟᱸᱜ᱾ ᱛᱷᱚᱲᱟ ᱜᱟᱱ ᱵᱩᱞᱩᱝ ᱞᱟᱜᱟᱣ ᱞᱟᱹᱜᱤᱫ ᱢᱮᱱᱫᱟ, ᱠᱚᱢ ᱧᱚᱜ ᱜᱮ ᱵᱩᱡᱷᱟᱹᱜ ᱠᱟᱱᱟ, ᱛᱚ ᱛᱷᱚᱲᱟ ᱵᱩᱞᱩᱝ ᱞᱟᱜᱟᱣ ᱠᱟᱱᱟ᱾ ᱫᱟᱠᱟ ᱫᱚ ᱦᱩᱭᱱᱟ ᱥᱮ ᱵᱟᱝ? ᱵᱟᱝ ᱡᱚᱜᱼᱟ ᱱᱚᱣᱟ ᱫᱚ᱾ ᱱᱚᱣᱟ ᱫᱟᱠᱟ ᱞᱮᱴ ᱜᱮ ᱤᱥᱤᱱᱚᱜ ᱠᱟᱱᱟ, ᱫᱟᱠᱟ ᱡᱚᱜᱼᱟ᱾ ᱞᱮᱴ ᱜᱮ ᱤᱥᱤᱱᱚᱜ ᱠᱟᱱᱟ᱾ ᱨᱟᱡᱽ ᱢᱮ᱾ ᱢᱟ ᱛᱚᱵᱮ ᱴᱷᱤᱠ ᱜᱮᱭᱟ, ᱱᱚᱣᱟ ᱦᱮᱰᱮᱡ ᱞᱮᱱ ᱜᱮ᱾ ᱛᱚ ᱚᱱᱛᱮ ᱯᱷᱮᱰᱚᱜ ᱠᱟᱱᱟ, ᱱᱚᱣᱟ ᱫᱚ ᱵᱟᱹᱜᱤ ᱦᱚᱴᱚ ᱠᱟᱫᱟ, ᱪᱮᱫᱟᱜ ᱥᱮ ᱱᱚᱛᱮ ᱠᱚ ᱯᱷᱮᱰᱟ ᱦᱟᱸᱜ ᱱᱩᱠᱩ ᱵᱟᱨ ᱦᱚᱲ ᱯᱟᱭᱨᱟ ᱴᱷᱤᱠ ᱱᱟᱠᱤᱱ ᱱᱩᱠᱤᱱ, ᱟᱨ ᱤᱧ ᱫᱚ ᱯᱟᱭᱨᱟ ᱞᱮᱱ ᱜᱮ, ᱱᱩᱠᱤᱱ ᱵᱟᱨ ᱦᱚᱲ ᱫᱚ ᱵᱟᱹᱠᱤᱱ ᱯᱟᱭᱨᱟᱜᱼᱟ ᱢᱮᱱᱫᱟᱠᱤᱱ, ᱚᱲᱟᱜ ᱞᱟᱹᱜᱤᱫ ᱤᱧ ᱯᱟᱭᱨᱟᱜᱼᱟ, ᱚᱱᱟᱛᱮ ᱵᱟᱹᱠᱤᱱ ᱯᱟᱭᱨᱟᱜ ᱠᱟᱱᱟ, ᱛᱚ ᱤᱧ ᱦᱚᱸᱧ ᱯᱟᱭᱨᱟ ᱞᱮᱱ ᱜᱮ᱾ ᱩᱱᱠᱩ ᱯᱮ ᱦᱚᱲ ᱢᱟᱠᱚ ᱯᱟᱭᱨᱟ ᱴᱷᱤᱠᱮᱱ᱾ ᱱᱚᱜᱼᱚ ᱱᱚᱝᱠᱟᱛᱮ ᱯᱷᱮᱰ ᱦᱩᱭᱱᱟ, ᱟᱨ ᱱᱚᱰᱮ ᱢᱤᱫ ᱦᱚᱲ ᱯᱟᱭᱨᱟᱜ ᱠᱟᱱ ᱜᱮᱭᱟ, ᱱᱩᱭ ᱟᱹᱣᱨᱤ ᱯᱟᱭᱨᱟᱜᱼᱟ, ᱵᱟᱨ ᱦᱚᱲ ᱠᱤᱱ ᱯᱟᱭᱨᱟ ᱠᱟᱛᱮ ᱠᱤᱱ ᱪᱟᱞᱟᱣ ᱮᱱᱟ᱾ ᱢᱟ ᱛᱚᱵᱮ ᱴᱷᱤᱠ ᱜᱮᱭᱟ, ᱤᱧ ᱦᱚᱸᱧ ᱯᱟᱭᱨᱟ ᱞᱮᱱ ᱜᱮ, ᱩᱥᱠᱮ ᱵᱟᱫ ᱤᱧ ᱩᱫᱩᱜ ᱟᱯᱮ ᱠᱟᱱᱟ ᱦᱟᱸᱜ᱾ ᱯᱟᱭᱨᱟ ᱥᱟᱯᱷᱟ ᱦᱩᱭᱱᱟ, ᱟᱨ ᱱᱚᱛᱮ ᱯᱮ ᱧᱮᱞ ᱫᱟᱲᱮᱭᱟᱜ ᱠᱟᱱᱟ, ᱱᱚᱰᱮ ᱜᱟᱢᱪᱷᱟᱧ ᱛᱟᱥᱮ ᱦᱚᱴᱚ ᱠᱟᱜ ᱠᱟᱱᱟ ᱱᱚᱰᱮ ᱜᱮ᱾ ᱟᱨ ᱱᱚᱰᱮ ᱜᱮ ᱦᱤᱡᱩᱜ ᱦᱩᱭᱩᱜᱼᱟ ᱥᱮ ᱰᱮᱠᱪᱤ ᱠᱚ ᱥᱟᱯᱷᱟ ᱞᱟᱹᱜᱤᱫ, ᱛᱚ ᱱᱚᱰᱮ ᱜᱤᱧ ᱫᱚᱦᱚ ᱦᱚᱴᱚ ᱠᱟᱜ ᱠᱟᱱᱟ ᱜᱟᱢᱪᱷᱟ ᱫᱚ᱾ ᱢᱟ ᱛᱚᱵᱮ ᱴᱷᱤᱠ ᱜᱮᱭᱟ, ᱨᱟᱠᱟᱵ ᱞᱮᱱ ᱜᱤᱧ᱾ ᱟᱨ ᱱᱚᱛᱮ ᱱᱟᱡᱟᱨᱟ ᱯᱮ ᱧᱮᱞ ᱫᱟᱲᱮᱭᱟᱜ ᱠᱟᱱᱟ, ᱱᱚᱰᱮ ᱠᱷᱟᱫᱟᱱ ᱨᱮᱭᱟᱜ ᱱᱟᱡᱟᱨᱟ, ᱵᱚᱦᱩᱛ ᱜᱮ ᱛᱟᱜᱽᱲᱟ ᱫᱟᱜ ᱧᱮᱞᱚᱜ ᱠᱟᱱᱟ᱾ ᱢᱟ ᱛᱚᱵᱮ ᱴᱷᱤᱠ ᱜᱮᱭᱟ, ᱪᱮᱛᱟᱱ ᱥᱮᱫ ᱪᱟᱞᱟᱜ ᱠᱟᱱᱟ ᱱᱤᱛ ᱫᱚ᱾ ᱪᱮᱫ ᱠᱚ ᱤᱥᱤᱱ ᱠᱚᱢᱯᱞᱤᱴ ᱠᱮᱫᱟ ᱥᱮ ᱵᱟᱝ ᱠᱚ ᱤᱥᱤᱱ ᱠᱚᱢᱯᱞᱤᱴ ᱠᱮᱫᱟ, ᱚᱱᱟᱜᱮ ᱧᱮᱞ ᱦᱩᱭᱩᱜᱼᱟ᱾ ᱪᱟᱞᱟᱜ ᱠᱟᱹᱱᱟᱹᱧ᱾ ᱥᱟᱨᱦᱟᱣ ᱛᱮ ᱱᱚᱜᱼᱚᱭ ᱤᱥᱤᱱ ᱠᱚᱢᱯᱞᱤᱴ ᱦᱩᱭ ᱠᱟᱱᱟ᱾ ᱱᱚᱜᱼᱚᱭ ᱫᱟᱠᱟ ᱦᱚᱸ ᱯᱷᱮᱰ ᱫᱟᱠᱚ ᱱᱤᱛ ᱫᱚ᱾ ᱟᱨ ᱱᱚᱜᱼᱚᱭ ᱩᱛᱩ ᱫᱚ ᱯᱷᱮᱰ ᱴᱷᱤᱠ ᱠᱟᱫᱟ ᱠᱚ᱾ ᱩᱛᱩ ᱛᱷᱚᱲᱟᱧ ᱩᱫᱩᱜ ᱟᱯᱮ ᱠᱟᱱᱟ᱾ ᱱᱚᱜᱼᱚᱭ ᱛᱮ ᱦᱮᱡ ᱱᱟᱹᱧ ᱱᱚᱰᱮ ᱫᱚ ᱠᱟᱫᱷᱟᱱ ᱜᱮ ᱱᱚᱜᱼᱚᱭ, ᱟᱨ ᱱᱚᱣᱟ ᱯᱟᱛᱲᱟ ᱟᱹᱨᱩᱵ ᱞᱟᱹᱜᱤᱫ ᱤᱧ ᱦᱮᱡ ᱞᱮᱱᱟ᱾ ᱱᱚᱣᱟ ᱯᱟᱛᱲᱟᱧ ᱟᱹᱨᱩᱵ ᱠᱮᱫᱟ, ᱱᱚᱣᱟ ᱜᱟᱢᱪᱷᱟ ᱦᱚᱸᱧ ᱤᱫᱤ ᱛᱚᱨᱟᱭᱮᱫᱟ᱾ ᱢᱟ ᱛᱚᱵᱮ ᱴᱷᱤᱠ ᱜᱮᱭᱟ, ᱚᱱᱛᱮ ᱪᱮᱛᱟᱱ ᱥᱮᱫ ᱵᱷᱤᱭᱩ ᱨᱟᱠᱟᱵ ᱞᱮᱱ ᱜᱮ᱾ ᱦᱩᱭᱱᱟ, ᱟᱨ ᱱᱚᱰᱮ ᱞᱩ ᱦᱩᱭᱩᱜ ᱠᱟᱱᱟ᱾ ᱱᱚᱛᱮ ᱱᱚᱜᱼᱚ ᱱᱚᱛᱮ ᱯᱟᱛᱲᱟ ᱫᱚᱦᱚ ᱦᱩᱭ ᱠᱟᱱᱟ ᱪᱷᱚᱴᱤ᱾ ᱱᱩᱠᱩ ᱛᱤᱱ, ᱪᱟᱨ, ᱯᱟᱸᱪ, ᱟᱨ ᱱᱩᱭᱟᱜ ᱛᱟᱭᱚᱢ ᱥᱮᱫ ᱨᱮ ᱢᱤᱫᱴᱮᱱ ᱢᱮᱱᱟᱭᱟ, ᱪᱷᱚ ᱡᱚᱱᱟ᱾ ᱢᱟ ᱛᱚᱵᱮ ᱴᱷᱤᱠ ᱜᱮᱭᱟ, ᱵᱮᱠ ᱠᱮᱢᱨᱟ ᱛᱮᱧ ᱩᱫᱩᱜ ᱞᱟᱹᱜᱤᱫ᱾ ᱱᱚᱜᱼᱚᱭ ᱯᱚᱱᱭᱟ ᱫᱚ ᱞᱩ ᱴᱷᱤᱠ ᱦᱩᱭ ᱠᱟᱱᱟ, ᱟᱨ ᱵᱟᱨᱭᱟ ᱞᱩ ᱞᱮᱠᱷᱟᱡ ᱜᱮ᱾ ᱟᱨ ᱱᱚᱣᱟ ᱨᱮᱫᱚ ᱵᱷᱩᱨᱛᱟᱹ ᱠᱚ ᱵᱮᱱᱟᱣ ᱠᱟᱫᱟ ᱱᱚᱜᱼᱚᱭ᱾ ᱵᱟᱝ, ᱱᱚᱰᱮ ᱦᱚᱸ ᱴᱷᱤᱠ ᱜᱮᱭᱟ᱾ ᱥᱤᱛᱩᱝ ᱟᱞᱟᱫᱟ ᱨᱮ᱾ ᱵᱟᱝ ᱛᱚ, ᱫᱟᱨᱮ ᱟᱸᱴ ᱜᱮᱭᱟ᱾ ᱚᱱᱟ ᱨᱤᱢᱤᱞ ᱤᱭᱟᱹ ᱪᱮᱫ ᱠᱚ ᱢᱮᱛᱟᱜᱼᱟ ᱦᱟᱸᱜ? ᱨᱤᱢᱤᱞ ᱤᱭᱟᱹ ᱛᱮ ᱡᱚᱢ, ᱡᱚᱢ᱾ ᱵᱷᱩᱨᱛᱟᱹ ᱠᱚ ᱢᱟᱥᱮ ᱧᱮᱞ ᱫᱟᱹᱧ ᱫᱚ᱾ ᱟᱨ ᱱᱚᱛᱮ ᱨᱮ ᱥᱟᱞᱟᱫ ᱱᱚᱜᱼᱚᱭ᱾ ᱪᱟᱴᱱᱤ ᱛᱟᱦᱮᱸ ᱠᱚᱜᱼᱟ ᱵᱟᱝ? ᱯᱩᱫᱤᱱᱟ ᱪᱟᱴᱱᱤ᱾ ᱯᱩᱫᱤᱱᱟ ᱨᱮ ᱴᱷᱟᱱᱰᱟ ᱟᱹᱜᱩ ᱦᱩᱭ ᱠᱟᱱᱟ᱾ ᱪᱟᱨᱡᱽ ᱦᱩᱭᱱᱟ ᱫᱚ᱾ ᱠᱮᱢᱨᱟ ᱚᱱ ᱠᱟᱛᱮ ᱢᱚᱡᱽ ᱵᱩᱡᱽ ᱠᱚᱜ ᱠᱮᱭᱟ᱾ ᱦᱟᱺᱰᱤᱭᱟ᱾ ᱦᱟᱺᱰᱤ ᱠᱟᱱᱟ ᱭᱟ᱾ ᱦᱟᱺᱰᱤ ᱠᱟᱱ ᱛᱟᱵᱚᱱᱟ ᱟᱵᱚᱣᱟᱜ᱾ ᱱᱚᱣᱟ ᱜᱮ ᱦᱟᱺᱰᱤ ᱠᱟᱱᱟ, ᱦᱟᱹᱛᱩᱠ ᱢᱮ᱾ ᱥᱯᱨᱟᱭᱤᱴ ᱛᱮ ᱦᱚᱲ ᱠᱚ ᱵᱩᱞ ᱠᱚᱜ ᱠᱷᱟᱡ᱾ ᱱᱚᱣᱟ ᱫᱚ ᱢᱩᱪᱟᱹᱫ ᱥᱚᱢᱚᱭ ᱠᱚ ᱫᱩᱞᱤᱧ ᱠᱮᱭᱟ᱾ ᱱᱤᱭᱟᱹ ᱨᱮᱱᱟᱜ ᱫᱟᱢ ᱮᱢ ᱵᱟᱲᱟᱭ᱾ ᱱᱚᱜᱼᱚ ᱱᱚᱝᱠᱟᱢ ᱞᱟᱞᱚ᱾ ᱢᱤᱫ ᱪᱩᱴᱠᱤ ᱛᱮ ᱧᱩ ᱪᱟᱵᱟᱜᱼᱟ᱾ 100 ᱮᱢ ᱠᱟᱫᱟ ᱞᱮᱠᱤᱱ ᱴᱷᱤᱠᱟᱹᱱ ᱜᱮᱭᱟ ᱭᱟ᱾ ᱴᱷᱤᱠᱟᱹᱱ ᱜᱮᱭᱟ᱾ 100 ᱵᱟᱝ ᱠᱟᱫᱟ᱾ ᱢᱟᱱᱮ ᱢᱤᱫ ᱫᱷᱟᱣ ᱠᱟᱛᱮ ᱢᱚᱡᱽ ᱛᱮᱜᱮ ᱞᱟᱹᱭ ᱢᱮ ᱛᱚ, ᱟᱢ ᱴᱷᱮᱱ ᱥᱚᱵ ᱵᱷᱚᱨᱥᱟ ᱢᱮᱱᱟᱜᱼᱟ ᱱᱤᱛᱚᱜ ᱫᱚ᱾ ᱠᱚᱢ ᱥᱮ ᱠᱚᱢ᱾ ᱦᱮᱸ ᱵᱟᱝ, ᱚᱱᱟ ᱨᱮᱱᱟᱜ ᱴᱮᱱᱥᱚᱱ ᱵᱟᱹᱱᱩᱜᱼᱟ ᱭᱟ ᱢᱟ᱾ ᱱᱤᱛᱚᱜ ᱫᱚ ᱢᱮᱱᱟᱜ ᱜᱮᱭᱟ ᱛᱚ ᱱᱤᱛᱚᱜ ᱫᱚ᱾ ᱤᱧ ᱫᱚ ᱵᱟᱹᱧ ᱵᱟᱪᱷᱟᱣ ᱵᱟᱲᱟᱭᱟ ᱛᱤᱦᱤᱧ ᱫᱚ᱾ ᱱᱚᱣᱟ ᱡᱟᱦᱟᱸ ᱱᱚᱣᱟ ᱛᱤᱱᱟᱹᱜ ᱢᱮᱱᱟᱜᱼᱟ ᱚᱱᱟᱴᱟᱜ ᱜᱤᱧ ᱦᱟᱛᱟᱣ ᱠᱟᱜᱼᱟ᱾ ᱢᱤᱫ ᱚᱱᱟ ᱨᱮᱱᱟᱜ᱾ ᱛᱤᱱᱟᱹᱜ? ᱟᱫᱚ ᱱᱩᱭ ᱦᱟᱛᱟᱣ ᱠᱟᱛᱮ᱾ ᱵᱟᱝ, ᱫᱟᱠᱟ ᱟᱨᱚ ᱵᱚᱱ ᱦᱟᱛᱟᱭᱟ ᱥᱮ? ᱫᱟᱠᱟ ᱵᱚᱱ ᱦᱟᱛᱟᱭᱟ᱾ ᱦᱩᱭᱩᱜ ᱞᱮᱠᱟ ᱠᱚ ᱤᱭᱟᱹ᱾ ᱛᱷᱚᱲᱟ ᱧᱮᱞ ᱛᱟᱠᱚ ᱢᱮ᱾ ᱦᱩᱭᱩᱜ ᱜᱮᱭᱟ, ᱦᱩᱭᱩᱜ ᱜᱮᱭᱟ, ᱦᱩᱭᱩᱜ ᱜᱮᱭᱟ᱾ ᱦᱩᱭᱩᱜ ᱜᱮᱭᱟ᱾ ᱦᱩᱭᱩᱜ ᱜᱮᱭᱟ, ᱦᱩᱭᱩᱜ ᱜᱮᱭᱟ᱾ ᱧᱮᱞ ᱯᱮ᱾ ᱟᱢ ᱠᱚ ᱡᱚᱞᱫᱤ ᱫᱚ᱾ ᱟᱢ ᱯᱷᱳᱴᱳ ᱨᱮᱜᱮ ᱟᱞᱚᱯᱮ ᱤᱭᱟᱹ᱾ ᱯᱮᱭᱟ ᱫᱤᱱ ᱫᱚ ᱵᱟᱝ ᱦᱩᱭᱩᱜᱼᱟ, ᱦᱟᱱᱮ ᱵᱟᱨᱭᱟ ᱯᱮᱭᱟ ᱪᱤᱠᱟᱹᱭ ᱫᱟᱢ, ᱦᱮᱸ? ᱦᱮᱸ᱾ ᱛᱤᱱᱟᱹᱜ, ᱛᱤᱱᱟᱹᱜ, ᱛᱤᱱᱟᱹᱜ? ᱞᱩᱭ ᱜᱮ ᱦᱟᱸᱜ᱾ ᱵᱟᱝ ᱠᱟᱱᱟ ᱵᱟᱝ? ᱞᱩᱭ ᱜᱮ ᱦᱟᱸᱜ, ᱵᱟᱝ ᱦᱩᱭᱩᱜ ᱠᱟᱱᱟ᱾ ᱦᱮᱸ, ᱴᱷᱤᱠ ᱜᱮᱭᱟ, ᱥᱟᱭᱤᱰ ᱠᱟᱜ ᱢᱮ ᱱᱚᱛᱮ, ᱫᱮᱱ, ᱱᱚᱛᱮ ᱢᱮ᱾ ᱫᱮᱱᱤᱭᱟ, ᱚᱱᱟᱴᱟᱜ ᱫᱚ ᱥᱮᱫ᱾ ᱦᱟᱱᱮ ᱢᱤᱫᱴᱮᱡ ᱯᱮ ᱫᱚᱦᱚᱭ ᱢᱮ ᱱᱤᱭᱟᱹ᱾ ᱦᱟᱱᱮ ᱢᱤᱫᱴᱮᱡ ᱯᱮ ᱫᱚᱦᱚᱭ ᱢᱮ ᱱᱤᱭᱟᱹ᱾ ᱡᱚᱛᱚ ᱠᱚᱢᱯᱞᱤᱴ ᱮᱱᱟ᱾ ᱟᱨ ᱱᱚᱜᱼᱚᱭ ᱠᱳᱞᱰ ᱰᱨᱤᱝᱠ ᱱᱚᱜᱼᱚᱭ ᱜᱤᱞᱟᱹᱥ ᱜᱤᱞᱟᱹᱥ ᱮᱢ ᱦᱩᱭ ᱠᱟᱱᱟ᱾ ᱱᱚᱛᱮ ᱨᱮ ᱱᱚᱜᱼᱚᱭ ᱵᱟᱧᱪᱟᱣ ᱠᱟᱱᱟ, ᱱᱚᱣᱟ ᱫᱚ ᱡᱟᱦᱟᱸᱭ ᱠᱚᱠᱚ ᱡᱚᱢ ᱠᱷᱟᱡ ᱡᱩᱫᱤ᱾ ᱫᱟᱠᱟ ᱡᱟᱦᱟᱸᱭ ᱠᱚ ᱡᱚᱢ ᱪᱟᱵᱟᱭᱟ, ᱩᱱᱠᱩ ᱠᱚ ᱦᱟᱛᱟᱣᱟ᱾ ᱫᱟᱠᱟ ᱦᱚᱸ ᱱᱚᱣᱟ ᱨᱮ ᱦᱮᱱᱟᱜ ᱜᱮᱭᱟ, ᱱᱚᱜᱼᱚᱭ᱾ ᱵᱩᱞᱩᱝ ᱵᱷᱟᱲᱟᱢ ᱫᱚᱦᱚ ᱦᱚᱴᱚ ᱠᱟᱜᱼᱟ, ᱵᱟᱝ? ᱟᱭᱢᱟ ᱫᱟᱠᱟ ᱦᱮᱱᱟᱜᱼᱟ, ᱟᱨ ᱩᱛᱩ ᱱᱚᱜᱼᱚᱭ ᱵᱟᱧᱪᱟᱣ ᱟᱠᱟᱱ ᱜᱮᱭᱟ᱾ ᱟᱨ ᱱᱚᱛᱮ ᱱᱩᱠᱩ ᱡᱚᱢ ᱠᱚ ᱥᱩᱨᱩ ᱠᱟᱫᱟ᱾ ᱵᱷᱟᱭ ᱵᱚᱱ ᱡᱚᱢ᱾ ᱦᱮᱸ? ᱪᱟᱵᱟ ᱜᱮᱛᱚ᱾ ᱵᱟᱝ, ᱥᱮᱭ ᱞᱮ ᱡᱚᱢ ᱞᱮ, ᱢᱮᱨᱚᱢ ᱤᱭᱟᱹ ᱞᱮ ᱡᱚᱢ ᱞᱮ, ᱥᱟᱵᱟ ᱜᱮ ᱦᱩᱭᱩᱜ ᱠᱟᱱ ᱛᱟᱦᱮᱱᱟ᱾ ᱟᱹᱞᱩ ᱠᱟᱹᱴᱤᱡ ᱜᱮ ᱢᱮᱱᱟᱜᱼᱟ᱾ ᱴᱷᱤᱠ ᱜᱮ ᱵᱩᱡᱷᱟᱹᱜ ᱠᱟᱱᱟ᱾ ᱢᱟ ᱛᱚᱵᱮ ᱴᱷᱤᱠ ᱜᱮᱭᱟ, ᱡᱚᱢ ᱦᱩᱭ ᱞᱮᱱ ᱜᱮ, ᱩᱥᱠᱮ ᱵᱟᱫ ᱤᱧ ᱩᱫᱩᱜ ᱟᱯᱮ ᱠᱟᱱᱟ ᱦᱟᱸᱜ᱾ ᱦᱩᱭ ᱠᱟᱱᱟ ᱢᱟ ᱛᱚᱵᱮ᱾ ᱱᱤᱛ ᱫᱚ ᱥᱚᱵ ᱡᱚᱢ ᱦᱩᱭᱱᱟ, ᱟᱨ ᱱᱚᱣᱟ ᱫᱚ ᱠᱳᱞᱰ ᱰᱨᱤᱝᱠ ᱛᱟᱦᱮᱸ ᱠᱟᱱᱟ, ᱱᱚᱣᱟ ᱜᱮ ᱧᱩ ᱦᱩᱭᱩᱜ ᱠᱟᱱᱟ᱾ ᱡᱚᱢᱮ ᱜᱮᱭᱟ᱾ ᱢᱮᱡᱤᱠ ᱢᱳᱢᱮᱱᱴ ᱮ ᱧᱩᱭᱫᱟ᱾ ᱟᱨ ᱱᱩᱜᱼᱩ ᱱᱚᱛᱮ ᱨᱮ ᱢᱤᱫᱴᱮᱱ, ᱱᱩᱭ ᱫᱚ ᱥᱚᱵ ᱠᱷᱚᱱ ᱡᱟᱫᱟᱭ ᱦᱟᱛᱟᱣ ᱠᱟᱫᱟ, ᱚᱱᱟᱛᱮ ᱱᱤᱛ ᱦᱚᱸ ᱟᱹᱣᱨᱤ ᱵᱮᱨᱮᱫᱼᱟ᱾ ᱱᱚᱜᱼᱚᱭ ᱥᱚᱵ ᱞᱩᱭᱦᱟᱹ ᱛᱩᱭᱦᱟᱹ ᱠᱷᱟᱹᱞᱤ ᱪᱟᱵᱟᱣ ᱠᱟᱫᱟ, ᱥᱚᱵ ᱠᱷᱟᱭᱚᱜ ᱠᱟᱫᱟᱭ ᱱᱚᱣᱟ ᱦᱚᱸ, ᱟᱨ ᱱᱚᱣᱟ ᱰᱮᱠᱪᱤ ᱦᱚᱸ ᱠᱷᱟᱭᱚᱜ ᱠᱷᱟᱹᱞᱤ ᱩᱛᱟᱹᱨ ᱠᱟᱫᱟᱭ᱾ ᱟᱨ ᱡᱚᱛᱚ ᱦᱚᱲ ᱞᱮ ᱵᱮᱨᱮᱫ ᱪᱟᱵᱟᱭᱮᱱᱟ, ᱱᱚᱜᱼᱚᱭ ᱠᱷᱟᱹᱞᱤ ᱪᱟᱵᱟᱭᱮᱱᱟ᱾ ᱱᱩᱭ ᱜᱮ ᱞᱟᱥᱴ ᱵᱟᱧᱪᱟᱣ ᱦᱮᱱᱟᱭᱟ᱾ ᱱᱩᱭ ᱡᱚᱢ ᱞᱮᱠᱷᱟᱡ ᱜᱮ ᱪᱟᱞᱟᱜ ᱟᱞᱮ ᱦᱟᱱᱛᱮ, ᱢᱟᱸᱡᱟᱣ ᱦᱩᱭᱩᱜᱼᱟ ᱱᱚᱣᱟ ᱠᱚ᱾ ᱱᱚᱜᱼᱚᱭ ᱱᱚᱣᱟ ᱥᱟᱵ ᱦᱩᱭᱩᱜ ᱠᱟᱱᱟ, ᱱᱚᱜᱼᱚᱭ ᱥᱟᱵ ᱤᱫᱤᱭᱮᱫᱟ᱾ ᱟᱨ ᱱᱩᱠᱩ ᱠᱚ ᱞᱟᱦᱟ ᱞᱟᱦᱟ ᱛᱮᱠᱚ ᱪᱟᱞᱟᱜ ᱠᱟᱱᱟ, ᱱᱩᱠᱩ ᱡᱚᱢ ᱠᱚᱢᱯᱞᱤᱴ ᱦᱩᱭᱱᱟ᱾ ᱚᱸᱰᱮ ᱪᱟᱞᱟᱣ ᱠᱟᱛᱮ ᱢᱟᱸᱡᱟ ᱥᱟᱯᱷᱟ ᱦᱩᱭᱩᱜᱼᱟ᱾ ᱱᱤᱛ ᱫᱚ ᱴᱟᱭᱤᱢ ᱦᱩᱭᱩᱜ ᱠᱟᱱᱟ, ᱱᱤᱛ 3 ᱵᱟᱡᱟᱜ ᱠᱟᱱᱟ᱾ ᱟᱫᱷᱟ ᱜᱷᱚᱱᱴᱟ ᱛᱮ ᱢᱟᱸᱡᱟ ᱥᱟᱯᱷᱟ ᱦᱩᱭᱩᱜ ᱜᱮᱭᱟ, ᱛᱷᱚᱲᱟ ᱜᱟᱱ ᱟᱨᱟᱢ ᱦᱩᱭᱩᱜᱼᱟ, ᱩᱥᱠᱮ ᱵᱟᱫ ᱪᱟᱞᱟᱜ ᱦᱩᱭᱩᱜᱼᱟ᱾ ᱠᱚᱢᱯᱞᱤᱴ ᱱᱟ, ᱢᱟᱸᱡᱟ ᱠᱚ ᱨᱮᱰᱤᱭᱮᱱᱟ᱾ ᱟᱨ ᱱᱚᱜᱼᱚᱭ ᱜᱟᱹᱰᱤ ᱨᱮ ᱱᱚᱜᱼᱚᱭ ᱥᱚᱵ ᱠᱩᱪ, ᱟᱨ ᱱᱚᱜᱼᱚᱭ ᱵᱚᱛᱚᱞ, ᱱᱚᱣᱟ ᱛᱷᱚᱲᱟ ᱜᱟᱱ ᱥᱯᱨᱟᱭᱤᱴ ᱵᱟᱧᱪᱟᱣᱮᱱᱟ᱾ ᱟᱨ ᱱᱩᱠᱩ ᱥᱚᱵ ᱠᱚ ᱨᱮᱰᱤ ᱴᱷᱤᱠ ᱮᱱᱟ᱾ ᱱᱚᱜᱼᱚᱭ ᱢᱤᱫᱴᱮᱱ ᱜᱟᱹᱰᱤ, ᱟᱨ ᱦᱟᱱᱛᱮ ᱨᱮ ᱢᱤᱫᱴᱮᱱ ᱜᱟᱹᱰᱤ ᱦᱟᱸᱰᱮ ᱛᱟᱭᱚᱢ ᱨᱮ᱾ ᱢᱟ ᱛᱚᱵᱮ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾